ᱥᱟᱹᱜᱩᱱ ᱫᱟᱨᱟᱢ ᱟᱞᱮᱭᱟᱜ TRMS YouTube channel ᱨᱮ᱾ ᱛᱮᱦᱮᱧ ᱟᱯᱮ ᱠᱚ ᱛᱟᱞᱟᱨᱮ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨ ᱮᱱᱟ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱠᱨᱤᱥᱚᱠ ᱵᱚᱱᱫᱷᱩ ᱯᱨᱚᱠᱚᱞᱯᱚ ᱨᱮ ᱦᱟᱥᱟ ᱨᱮᱱᱟᱜ ᱯᱚᱨᱤᱢᱟᱱ ᱵᱟᱹᱲᱛᱤ᱾ ᱡᱟᱦᱟᱸᱭ ᱪᱟᱹᱥᱤ ᱠᱚ ᱠᱨᱤᱥᱚᱠ ᱵᱚᱱᱫᱷᱩ ᱵᱚᱱ ᱠᱚᱨᱟᱣ ᱟᱠᱟᱫᱟ, ᱢᱮᱱᱠᱷᱟᱱ ᱠᱨᱤᱥᱚᱠ ᱵᱚᱱᱫᱷᱩ ᱯᱷᱨᱚᱢ ᱚᱠᱛᱚ ᱦᱟᱥᱟ ᱨᱮᱱᱟᱜ ᱯᱚᱨᱤᱢᱟᱱ ᱠᱚᱢ ᱛᱟᱦᱮᱸ ᱠᱟᱱᱟ, ᱡᱮᱞᱮᱠᱟ ᱯᱳᱭᱞᱳ ᱛᱮ ᱱᱤᱡᱮᱨᱟᱜ ᱧᱩᱛᱩᱢ ᱛᱮ ᱦᱟᱥᱟ ᱨᱮᱠᱚᱨᱰ ᱛᱟᱦᱮᱸ ᱠᱟᱱᱟ 5 ᱰᱤᱥᱤᱢᱤᱞ, ᱛᱟᱭᱚᱢ ᱫᱟᱨᱟᱢ ᱦᱟᱥᱟ ᱨᱮᱠᱚᱨᱰ ᱦᱩᱭ ᱟᱠᱟᱱᱟ, ᱱᱤᱛᱚᱜ ᱫᱚ ᱦᱟᱥᱟ ᱨᱮᱱᱟᱜ ᱯᱚᱨᱤᱢᱟᱱ ᱵᱟᱹᱲᱛᱤ ᱟᱠᱟᱱᱟ, ᱞᱟᱹᱭ ᱢᱮ 50 ᱰᱤᱥᱤᱢᱤᱞ᱾ ᱢᱮᱱ ᱢᱮ, ᱞᱟᱦᱟᱛᱮ ᱠᱨᱤᱥᱚᱠ ᱵᱚᱱᱫᱷᱩ ᱯᱨᱚᱠᱚᱞᱯᱚ ᱨᱮ ᱡᱟᱦᱟᱸ ᱴᱟᱠᱟ ᱧᱟᱢᱚᱜ ᱠᱟᱱ ᱛᱟᱦᱮᱸᱫ, ᱱᱤᱛᱚᱜ ᱫᱚ ᱦᱟᱥᱟ ᱯᱚᱨᱤᱢᱟᱱ ᱵᱟᱹᱲᱛᱤ ᱟᱠᱟᱱᱟ, ᱢᱟᱱᱮ ᱠᱨᱤᱥᱚᱠ ᱵᱚᱱᱫᱷᱩ ᱯᱨᱚᱠᱚᱞᱯᱚ ᱨᱮ ᱴᱟᱠᱟ ᱦᱚᱸ ᱵᱟᱹᱲᱛᱤ ᱵᱚᱱ ᱧᱟᱢ ᱫᱟᱲᱮᱭᱟᱜᱼᱟ᱾ ᱯᱳᱭᱞᱳ ᱛᱮ ᱠᱨᱤᱥᱤ ᱚᱯᱷᱤᱥ ᱨᱮ ᱪᱟᱞᱟᱣ ᱠᱟᱛᱮ ᱠᱨᱤᱥᱚᱠ ᱵᱚᱱᱫᱷᱩ ᱥᱚᱝᱡᱳᱡᱚᱱ ᱯᱷᱨᱚᱢ ᱵᱚᱱ ᱛᱩᱞᱟᱹᱣᱟ᱾ ᱚᱱᱟ ᱥᱚᱝᱡᱳᱡᱚᱱ ᱯᱷᱨᱚᱢ ᱥᱟᱶ ᱡᱟᱦᱟᱸ ᱰᱚᱠᱩᱢᱮᱱᱴᱥ ᱠᱚ ᱮᱢ ᱦᱩᱭᱩᱜ ᱛᱟᱵᱚᱱᱟ, ᱚᱱᱟ ᱠᱚᱫᱚ ᱦᱩᱭᱩᱜ ᱠᱟᱱᱟ ᱵᱷᱳᱴᱟᱨ ᱠᱟᱨᱰ ᱨᱮᱱᱟᱜ ᱡᱮᱨᱚᱠᱥ, ᱟᱫᱷᱟᱨ ᱠᱟᱨᱰ ᱨᱮᱱᱟᱜ ᱡᱮᱨᱚᱠᱥ, ᱦᱟᱥᱟ ᱨᱮᱠᱚᱨᱰ ᱨᱮᱱᱟᱜ ᱡᱮᱨᱚᱠᱥ, ᱥᱟᱶᱛᱮ ᱪᱟᱹᱞᱩ ᱢᱳᱵᱟᱭᱤᱞ ᱱᱟᱢᱵᱟᱨ᱾ ᱞᱟᱹᱭ ᱛᱮᱱᱟᱜ, ᱦᱟᱥᱟ ᱚᱠᱟ ᱠᱷᱚᱱ ᱵᱚᱱ ᱧᱟᱢ ᱮᱫᱟ, ᱦᱟᱥᱟ ᱨᱮᱱᱟᱜ ᱯᱨᱚᱢᱟᱱ ᱮᱢ ᱦᱩᱭᱩᱜ ᱛᱟᱵᱚᱱᱟ᱾ ᱡᱮᱞᱮᱠᱟ ᱳᱣᱟᱨᱤᱥ ᱥᱩᱛᱨᱮ ᱦᱟᱥᱟ ᱵᱚᱱ ᱧᱟᱢ ᱞᱮᱱᱠᱷᱟᱱ, ᱡᱟᱦᱟᱸ ᱴᱷᱮᱱ ᱠᱷᱚᱱ ᱦᱟᱥᱟ ᱵᱚᱱ ᱧᱟᱢ ᱮᱫᱟ, ᱩᱱᱤᱭᱟᱜ ᱰᱮᱛᱷ ᱥᱟᱨᱴᱤᱯᱷᱤᱠᱮᱴ ᱮᱢ ᱦᱩᱭᱩᱜ ᱛᱟᱵᱚᱱᱟ᱾ ᱡᱩᱫᱤ ᱠᱤᱨᱤᱧ ᱦᱟᱥᱟ ᱦᱩᱭᱩᱜ ᱠᱷᱟᱱ, ᱡᱟᱦᱟᱸᱭ ᱴᱷᱮᱱ ᱠᱷᱚᱱ ᱵᱚᱱ ᱠᱤᱨᱤᱧ ᱮᱫᱟ, ᱩᱱᱤᱭᱟᱜ ᱵᱷᱳᱴᱟᱨ ᱠᱟᱨᱰ ᱨᱮᱱᱟᱜ ᱡᱮᱨᱚᱠᱥ ᱮᱢ ᱦᱩᱭᱩᱜ ᱛᱟᱵᱚᱱᱟ᱾ ᱞᱟᱹᱭᱮᱱ ᱱᱤᱭᱚᱢ ᱠᱚ ᱢᱟᱱᱟᱣ ᱵᱟᱛᱟᱣ ᱞᱮᱱᱠᱷᱟᱱ ᱜᱮ ᱠᱨᱤᱥᱚᱠ ᱵᱚᱱᱫᱷᱩ ᱯᱨᱚᱠᱚᱞᱯᱚ ᱨᱮ ᱦᱟᱥᱟ ᱨᱮᱱᱟᱜ ᱯᱚᱨᱤᱢᱟᱱ ᱵᱟᱹᱲᱛᱤᱜ ᱛᱟᱵᱚᱱᱟ᱾ ᱛᱟᱦᱚᱞᱮ ᱠᱷᱟᱱ ᱜᱮ ᱠᱨᱤᱥᱚᱠ ᱵᱚᱱᱫᱷᱩ ᱯᱨᱚᱠᱚᱞᱯᱚ ᱨᱮ ᱵᱟᱹᱲᱛᱤ ᱴᱟᱠᱟ ᱵᱚᱱ ᱧᱟᱢ ᱫᱟᱲᱮᱭᱟᱜᱼᱟ᱾ ᱯᱷᱨᱚᱢ ᱫᱚ ᱡᱚᱢᱟᱜᱼᱟ ᱵᱞᱚᱠ ᱨᱮ ᱢᱮᱱᱟᱜ ᱠᱨᱤᱥᱤ ᱚᱯᱷᱤᱥ ᱨᱮ᱾ ᱱᱤᱛᱚᱜ ᱫᱚ ᱠᱨᱤᱥᱚᱠ ᱵᱚᱱᱫᱷᱩ ᱥᱚᱝᱡᱳᱡᱚᱱ ᱯᱷᱨᱚᱢ ᱯᱮᱨᱮᱡ ᱠᱟᱛᱮ ᱩᱫᱩᱜ ᱥᱚᱫᱚᱨ ᱟᱵᱚᱱ ᱠᱟᱱᱟ᱾ ᱢᱟ ᱛᱟᱦᱚᱞᱮ ᱢᱚᱱᱚᱡᱳᱜᱽ ᱠᱟᱛᱮ ᱧᱮᱞ ᱛᱟᱵᱚᱱ ᱯᱮ᱾ ᱠᱨᱤᱥᱚᱠ ᱵᱚᱱᱫᱷᱩ ᱥᱚᱝᱡᱳᱡᱚᱱ ᱯᱷᱨᱚᱢ ᱯᱮᱨᱮᱡ ᱩᱫᱩᱜ ᱥᱚᱫᱚᱨ ᱟᱯᱮ ᱠᱟᱱᱟ᱾ ᱢᱟ ᱛᱟᱦᱚᱞᱮ ᱯᱨᱚᱛᱷᱚᱢ ᱨᱮᱵᱚᱱ ᱧᱟᱢ ᱮᱫᱟ ᱠᱨᱤᱥᱚᱠ ᱵᱚᱱᱫᱷᱩ ᱥᱚᱱᱤᱪᱤᱛ ᱟᱭ ᱯᱨᱚᱠᱚᱞᱯᱚ ᱮᱨ ᱥᱚᱝᱡᱳᱡᱚᱱ ও সংশোধনের আবেদনপত্র। ᱢᱟᱱᱮ ᱱᱚᱣᱟ ᱯᱷᱨᱚᱢ ᱫᱟᱨᱟᱭ ᱛᱮ ᱥᱚᱝᱡᱳᱡᱚᱱ ᱟᱨ ᱥᱚᱝᱥᱳᱫᱷᱚᱱ ᱵᱚᱱ ᱠᱚᱨᱟᱣ ᱫᱟᱲᱮᱭᱟᱜᱼᱟ᱾ ᱡᱮᱦᱮᱛᱩ ᱛᱮᱦᱮᱧ ᱫᱚ ᱟᱵᱚ ᱫᱚ ᱥᱚᱝᱡᱳᱡᱚᱱ ᱨᱮᱱᱟᱜ ᱵᱚᱱ ᱯᱮᱨᱮᱡ ᱮᱫᱟ᱾ ᱯᱨᱚᱛᱷᱚᱢ ᱨᱮᱜᱮ ᱱᱚᱰᱮ ᱧᱮᱞ ᱫᱟᱯᱮ, ᱱᱚᱰᱮ ᱢᱤᱫᱴᱮᱱ ᱯᱷᱟᱸᱠᱟ ᱡᱟᱭᱜᱟ ᱢᱮᱱᱟᱜᱼᱟ, ᱡᱮ ᱚᱠᱟ ᱵᱞᱚᱠ ᱨᱮᱱ ᱠᱟᱱᱟ ᱵᱚᱱ, ᱵᱞᱚᱠ ᱨᱮᱱᱟᱜ ᱧᱩᱛᱩᱢ ᱚᱞ ᱦᱩᱭᱩᱜ ᱛᱟᱵᱚᱱᱟ᱾ ᱩᱫᱟᱦᱚᱨᱚᱱ ᱥᱚᱨᱩᱯ ᱤᱧ ᱫᱮᱠᱷᱟᱣ ᱟᱯᱮ ᱠᱟᱱᱟ ᱥᱟᱨᱮᱝᱜᱟ ᱵᱞᱚᱠ᱾ ᱥᱟᱨᱮᱝᱜᱟ ᱵᱚᱱ ᱚᱞ ᱠᱮᱫᱟ᱾ ᱡᱚᱡᱚᱢ ᱫᱷᱟᱨᱮ ᱵᱚᱱ ᱧᱮᱞᱟ ᱫᱩᱣᱟᱨᱮ ᱥᱚᱨᱠᱟᱨ ᱱᱤᱵᱚᱱᱫᱷᱚᱱ, ᱥᱩᱫᱷᱩ ᱢᱟᱛᱨᱚ ᱫᱩᱣᱟᱨ ᱥᱚᱨᱠᱟᱨ ᱡᱩᱫᱤ ᱱᱚᱣᱟ ᱯᱷᱚᱨᱢ ᱵᱚᱱ ᱡᱚᱢᱟᱭᱟ, ᱛᱟᱦᱚᱞᱮ ᱚᱱᱟ ᱱᱟᱢᱵᱟᱨ ᱚᱸᱰᱮ ᱦᱤᱡᱩᱜᱼᱟ᱾ ᱡᱮᱦᱮᱛᱩ ᱟᱵᱚ ᱫᱚ ᱚᱯᱷᱤᱥ ᱨᱮᱵᱚᱱ ᱡᱚᱢᱟᱭ ᱞᱟᱹᱜᱤᱫᱼᱟ, ᱛᱟᱦᱚᱞᱮ ᱱᱚᱣᱟ ᱫᱚ ᱚᱞ ᱵᱟᱝ ᱦᱩᱭᱩᱜ ᱛᱟᱵᱚᱱᱟ᱾ ᱯᱨᱚᱛᱷᱚᱢ ᱨᱮᱜᱮ ᱧᱩᱛᱩᱢ, ᱪᱟᱹᱥᱤᱨ ᱱᱟᱢ, ᱢᱟᱱᱮ ᱪᱟᱹᱥᱤᱭᱟᱜ ᱧᱩᱛᱩᱢ᱾ ᱟᱫᱷᱟᱨ ᱠᱟᱨᱰ ᱨᱮ ᱡᱟᱦᱟᱸ ᱞᱮᱠᱟ ᱢᱮᱱᱟᱜ ᱛᱟᱭᱟ, ᱚᱱᱠᱟ ᱞᱮᱠᱟ ᱚᱸᱰᱮ ᱧᱩᱛᱩᱢ ᱵᱚᱱ ᱚᱞ ᱛᱟᱭᱟ᱾ ᱟᱫᱷᱟᱨ ᱠᱟᱨᱰ ᱨᱮ ᱧᱩᱛᱩᱢ ᱢᱮᱱᱟᱜ ᱛᱟᱭᱟ ᱛᱚᱯᱚᱱ, ᱛᱚᱯᱚᱱ ᱠᱤᱥᱠᱩ, ᱠᱤᱥᱠᱩ᱾ ᱵᱷᱳᱴᱟᱨ ᱱᱟᱢᱵᱟᱨ ᱥᱮ ᱵᱷᱳᱴᱟᱨ ᱠᱟᱨᱰ ᱨᱮᱱᱟᱜ ᱡᱟᱦᱟᱸ ᱱᱟᱢᱵᱟᱨ ᱛᱟᱭ, ᱚᱸᱰᱮ ᱵᱷᱟᱹᱜᱤ ᱴᱷᱤᱠ ᱞᱚᱠᱠᱷᱚ ᱛᱟᱵᱚᱱ, ᱡᱟᱦᱟᱸ ᱟᱵᱮᱥᱤᱠ ᱡᱟᱦᱟᱸ ᱚᱞ ᱢᱮᱱᱟᱜᱼᱟ, ᱚᱱᱟ ᱫᱚ ᱟᱵᱚ ᱯᱮᱨᱮᱡ ᱜᱮ ᱦᱩᱭᱩᱜ ᱛᱟᱵᱚᱱᱟ᱾ ᱡᱟᱦᱟᱸ ᱠᱚ ᱟᱵᱮᱥᱤᱠ ᱚᱞ ᱵᱟᱹᱱᱩᱜᱼᱟ, ᱚᱱᱟ ᱫᱚ ᱵᱟᱝ ᱯᱮᱨᱮᱡ ᱨᱮᱦᱚᱸ ᱜᱟᱱᱚᱜᱼᱟ᱾ ᱡᱮᱦᱮᱛᱩ ᱵᱷᱳᱴᱟᱨ ᱠᱟᱨᱰ ᱫᱚ ᱟᱵᱮᱥᱤᱠ ᱠᱟᱱᱟ, ᱛᱟᱦᱚᱞᱮ ᱵᱷᱳᱴᱟᱨ ᱠᱟᱨᱰ ᱨᱮᱱᱟᱜ ᱱᱟᱢᱵᱟᱨ ᱵᱚᱱ ᱚᱞ DFT 122669᱾ ᱡᱩᱫᱤ ᱵᱟᱹᱲᱛᱤ ᱟᱨ ᱟᱵᱟᱨ ᱵᱷᱳᱴᱟᱨ ᱠᱟᱨᱰ ᱦᱮᱱᱟᱜ ᱛᱟᱭᱟ, ᱠᱤᱪᱷᱩ ᱠᱤᱪᱷᱩ ᱦᱚᱲᱟᱜ ᱰᱚᱵᱚᱞ ᱰᱚᱵᱚᱞ ᱵᱷᱳᱴᱟᱨ ᱠᱟᱨᱰ ᱦᱮᱱᱟᱜ ᱛᱟᱠᱚᱣᱟ, ᱟᱫᱚ ᱩᱱᱠᱩ ᱠᱷᱮᱛᱨᱮ ᱨᱮ ᱡᱩᱫᱤ ᱛᱟᱦᱮᱱ ᱠᱷᱟᱱ, ᱛᱟᱦᱚᱞᱮ ᱚᱸᱰᱮ ᱵᱷᱳᱴᱟᱨ ᱱᱟᱢᱵᱟᱨ ᱵᱚᱱ ᱚᱞᱟ, ᱵᱟᱹᱲᱛᱤ ᱵᱷᱳᱴᱟᱨ ᱡᱩᱫᱤ ᱛᱟᱦᱮᱱ ᱠᱷᱟᱱ᱾ ᱤᱱᱟᱹ ᱛᱟᱭᱱᱚᱢ ᱟᱫᱷᱟᱨ ᱠᱟᱨᱰ ᱨᱮᱱᱟᱜ ᱱᱚᱢᱵᱚᱨ ᱵᱚᱱ ᱚᱞᱟ, ᱱᱚᱣᱟ ᱵᱟᱫᱽᱫᱷᱚᱛᱟᱢᱩᱞᱚᱠ ᱠᱟᱱᱟ᱾ ᱡᱟᱦᱟᱸ ᱢᱮᱱᱟᱜ ᱛᱟᱭᱟ ᱟᱫᱷᱟᱨ ᱠᱟᱨᱰ, ᱚᱱᱟ ᱚᱞ ᱫᱟᱭ᱾ ᱤᱱᱟᱹ ᱛᱟᱭᱱᱚᱢ ᱠᱨᱤᱥᱚᱠ ᱵᱚᱱᱫᱷᱩ ᱟᱭᱰᱤ, ᱱᱚᱣᱟ ᱫᱚ ᱢᱮᱱᱰᱮᱴᱚᱨᱤ ᱵᱟᱝ ᱠᱟᱱᱟ, ᱱᱚᱣᱟ ᱫᱚ ᱵᱟᱝ ᱯᱮᱨᱮᱡ ᱨᱮᱦᱚᱸ ᱜᱟᱱᱚᱜᱼᱟ᱾ ᱤᱱᱟᱹ ᱛᱟᱭᱱᱚᱢ ᱢᱳᱵᱟᱭᱤᱞ ᱱᱚᱢᱵᱚᱨ, ᱱᱚᱣᱟ ᱫᱚ ᱵᱟᱫᱽᱫᱷᱚᱛᱟᱢᱩᱞᱚᱠ ᱠᱟᱱᱟ᱾ ᱱᱚᱣᱟ ᱢᱳᱵᱟᱭᱤᱞ ᱱᱚᱢᱵᱚᱨ ᱵᱚᱱ ᱚᱞᱟ᱾ ᱤᱱᱟᱹ ᱛᱟᱭᱱᱚᱢ ᱵᱟᱹᱲᱛᱤ ᱡᱩᱫᱤ ᱢᱳᱵᱟᱭᱤᱞ ᱱᱚᱢᱵᱚᱨ ᱛᱟᱦᱮᱱ ᱠᱷᱟᱱ, ᱚᱛᱤᱨᱤᱠᱛᱚ ᱢᱳᱵᱟᱭᱤᱞ ᱱᱚᱢᱵᱚᱨ ᱦᱚᱸ ᱵᱚᱱ ᱚᱞ ᱫᱟᱲᱮᱭᱟᱜᱼᱟ᱾ ᱡᱮᱦᱮᱛᱩ ᱢᱮᱱᱰᱮᱴᱚᱨᱤ ᱵᱟᱹᱱᱩᱜᱼᱟ, ᱵᱟᱝ ᱯᱮᱨᱮᱡ ᱨᱮᱦᱚᱸ ᱜᱟᱱᱚᱜᱼᱟ᱾ ᱤᱢᱮᱞ ᱟᱭᱰᱤ ᱵᱟᱝ ᱯᱮᱨᱮᱡ ᱨᱮᱦᱚᱸ ᱜᱟᱱᱚᱜᱼᱟ᱾ ᱱᱚᱣᱟ ᱫᱚ ᱥᱚᱝᱥᱳᱫᱷᱚᱱ ᱵᱮᱝᱠ ᱮᱠᱟᱣᱩᱱᱴ, ᱡᱟᱦᱟᱸᱭ ᱵᱮᱝᱠ ᱠᱚ ᱠᱟᱨᱮᱠᱥᱚᱱ ᱛᱟᱠᱚᱣᱟ, ᱩᱱᱠᱩ ᱱᱚᱣᱟᱴᱟᱜ ᱯᱷᱚᱨᱢ ᱠᱚ, ᱱᱚᱣᱟᱴᱟᱜ ᱠᱚᱞᱚᱢ ᱠᱚ ᱯᱮᱨᱮᱡ ᱫᱟᱲᱮᱭᱟᱜᱼᱟ᱾ ᱡᱮᱦᱮᱛᱩ ᱟᱵᱚ ᱫᱚ ᱦᱟᱥᱟ ᱨᱮᱱᱟᱜ ᱯᱚᱨᱤᱢᱟᱱ ᱵᱚᱱ ᱵᱟᱲᱦᱟᱣ ᱞᱟᱹᱜᱤᱫ, ᱛᱚ ᱱᱚᱣᱟᱴᱟᱜ ᱫᱚᱵᱚᱱ ᱥᱠᱤᱯ ᱦᱚᱴᱚ ᱠᱟᱜᱼᱟ, ᱱᱚᱣᱟᱴᱟᱜ ᱫᱚ ᱵᱟᱝ ᱯᱮᱨᱮᱡᱟ᱾ ᱵᱷᱟᱜᱮ ᱴᱷᱤᱠ ᱞᱚᱠᱠᱷᱚ ᱯᱮ, ᱛᱟᱭᱱᱚᱢ ᱨᱮ ᱡᱟᱦᱟᱸ ᱢᱮᱱᱟᱜᱼᱟ, ᱚᱸᱰᱮ ᱧᱮᱞ ᱯᱮ, ᱥᱚᱝᱡᱳᱡᱚᱱᱮᱨ ᱡᱚᱱᱱᱚ ᱡᱚᱢᱤᱨ ᱛᱚᱛᱛᱷᱚ᱾ ᱡᱟᱦᱟᱸ ᱦᱟᱥᱟ ᱵᱚᱱ ᱵᱟᱹᱲᱛᱤ ᱞᱟᱹᱜᱤᱫᱚᱜ ᱠᱟᱱᱟ, ᱚᱱᱟ ᱨᱮᱱᱟᱜ ᱛᱚᱛᱛᱷᱚ ᱥᱮ ᱚᱱᱟ ᱦᱟᱥᱟ ᱠᱟᱨᱰ ᱨᱮ, ᱦᱟᱥᱟ ᱨᱮᱱᱟᱜ ᱨᱮᱠᱚᱨᱰ ᱨᱮ ᱡᱟᱦᱟᱸ ᱠᱚ ᱢᱮᱱᱟᱜᱼᱟ ᱛᱚᱛᱛᱷᱚ, ᱚᱱᱟ ᱱᱚᱰᱮ ᱵᱚᱱ ᱯᱮᱨᱮᱡᱟ᱾ ᱡᱮᱦᱮᱛᱩ ᱱᱩᱭᱟᱜ ᱫᱚ ᱵᱟᱨᱭᱟ ᱢᱚᱣᱡᱟ ᱨᱮ ᱦᱟᱥᱟ ᱢᱮᱱᱟᱜ ᱛᱟᱭᱟ, ᱛᱟᱦᱞᱮ ᱚᱸᱰᱮ ᱥᱤᱨᱤᱭᱟᱞ ᱵᱚᱱ ᱚᱞᱟ᱾ ᱱᱚᱰᱮ 1 ᱱᱚᱢᱵᱚᱨ ᱥᱤᱨᱤᱭᱟᱞ᱾ ᱯᱚᱨᱪᱟ ᱨᱮ ᱡᱟᱦᱟᱸ ᱞᱮᱠᱟ ᱧᱩᱛᱩᱢ ᱢᱮᱱᱟᱜ ᱛᱟᱭᱟ, ᱯᱚᱨᱪᱟ ᱨᱮᱱᱟᱜ ᱧᱩᱛᱩᱢ ᱧᱮᱞᱛᱮ ᱱᱚᱰᱮ ᱵᱚᱱ ᱚᱞᱟ ᱛᱚᱯᱚᱱ ᱠᱤᱥᱠᱩ᱾ ᱯᱮᱭᱟ ᱦᱩᱭᱩᱜ ᱠᱟᱱ ᱛᱟᱭᱟ 12᱾ ᱫᱟᱜᱽ ᱱᱚᱢᱵᱚᱨ ᱱᱩᱭ ᱫᱚ ᱯᱮᱭᱟ ᱢᱮᱱᱟᱜ ᱛᱟᱭᱟ᱾ ᱢᱤᱫᱴᱮᱱ ᱢᱮᱱᱟᱜ ᱛᱟᱭᱟ 19, ᱢᱤᱫᱴᱮᱱ ᱢᱮᱱᱟᱜ ᱛᱟᱭᱟ 77, ᱟᱨ ᱢᱤᱫᱴᱮᱱ ᱢᱮᱱᱟᱜ ᱛᱟᱭᱟ 34᱾ ᱱᱚᱣᱟ ᱯᱮᱭᱟ ᱫᱟᱜᱽ ᱢᱤᱞᱮ ᱱᱩᱭᱟᱜ 30 ᱰᱤᱥᱤᱢᱮᱞ ᱢᱮᱱᱟᱜ ᱛᱟᱭᱟ, 0.30᱾ ᱡᱚᱠᱷᱚᱱ ᱜᱮ ᱰᱤᱥᱤᱢᱮᱞ ᱨᱮᱵᱚᱱ ᱚᱞᱟ, ᱛᱚᱠᱷᱚᱱ ᱫᱚ ᱞᱟᱦᱟᱨᱮ ᱥᱩᱱᱱᱚ ᱵᱚᱱ ᱚᱞᱟ, 0.30᱾ ᱡᱟᱦᱟᱸ ᱞᱮᱠᱟ ᱨᱮᱠᱚᱨᱰ ᱨᱮ ᱛᱟᱦᱮᱱᱟ, ᱚᱱᱟᱜᱮ ᱱᱚᱰᱮ ᱵᱚᱱ ᱚᱞ ᱛᱩᱞᱟᱹᱣᱟ᱾ ᱟᱨ ᱢᱤᱫᱴᱮᱱ ᱢᱮᱱᱟᱜ ᱛᱟᱭᱟ, ᱚᱱᱟ ᱫᱚ, ᱱᱚᱰᱮ ᱢᱮᱱᱟᱜ ᱛᱟᱭᱟ ᱛᱚᱯᱚᱱ ᱠᱩᱢᱟᱨ ᱠᱤᱥᱠᱩ᱾ ᱨᱮᱠᱚᱨᱰ ᱨᱮ ᱱᱚᱣᱟ ᱧᱩᱛᱩᱢ ᱢᱮᱱᱟᱜ ᱛᱟᱭᱟ᱾ ᱱᱚᱣᱟᱴᱟᱜ ᱫᱚ ᱛᱚᱯᱚᱱ ᱠᱩᱢᱟᱨ ᱠᱤᱥᱠᱩ ᱢᱮᱱᱟᱜ ᱛᱟᱭᱟ᱾ ᱛᱟᱦᱞᱮ ᱡᱟᱦᱟᱸ ᱢᱮᱱᱟᱜ ᱛᱟᱭᱟ ᱚᱱᱟᱧ ᱚᱞ ᱠᱮᱫᱟ᱾ ᱠᱷᱚᱛᱤᱭᱟᱱ ᱦᱮᱱᱟᱜ ᱠᱟᱱ ᱛᱟᱭᱟ, ᱠᱷᱚᱛᱤᱭᱟᱱ ᱱᱚᱢᱵᱚᱨ ᱦᱩᱭᱩᱜ ᱠᱟᱱ ᱛᱟᱭᱟ 359᱾ ᱱᱚᱣᱟ ᱨᱮᱫᱚ ᱵᱟᱨᱭᱟ ᱫᱟᱜᱽ ᱢᱮᱱᱟᱜ ᱛᱟᱭᱟ, 26 ᱟᱨ 170᱾ ᱱᱚᱣᱟ ᱨᱮᱫᱚ 15 ᱰᱤᱥᱤᱢᱮᱞ ᱢᱮᱱᱟᱜ ᱛᱟᱭᱟ᱾ ᱛᱟᱦᱞᱮ ᱢᱤᱫᱴᱮᱱ ᱨᱮ ᱢᱮᱱᱟᱜ ᱛᱟᱭᱟ 30 ᱰᱤᱥᱤᱢᱮᱞ ᱟᱨ ᱫᱤᱛᱤᱭᱚ ᱨᱮᱱᱟᱜ ᱨᱮ ᱢᱮᱱᱟᱜ ᱛᱟᱭᱟ 15 ᱰᱤᱥᱤᱢᱮᱞ᱾ ᱞᱟᱛᱟᱨ ᱨᱮ ᱚᱸᱰᱮ ᱡᱳᱜᱽ ᱫᱟᱲᱮᱭᱟᱜᱼᱟ ᱵᱚᱱ, ᱡᱟᱦᱟᱸ ᱦᱩᱭᱩᱜ ᱠᱟᱱ ᱛᱟᱭᱟ 0.45᱾ ᱚᱱᱟ 45 ᱰᱤᱥᱤᱢᱮᱞ ᱦᱟᱥᱟ ᱵᱟᱹᱲᱛᱤ ᱮᱰ ᱛᱟᱭᱟᱭ ᱠᱨᱤᱥᱚᱠ ᱵᱚᱱᱫᱷᱩ ᱯᱨᱚᱠᱚᱞᱯᱚ ᱨᱮ᱾ ᱡᱟᱦᱟᱸ ᱰᱚᱠᱩᱢᱮᱱᱴᱥ ᱠᱚ ᱞᱟᱜᱟᱜ ᱠᱟᱱᱟ, ᱚᱱᱟ ᱠᱚᱫᱚ ᱦᱩᱭᱩᱜ ᱠᱟᱱᱟ ᱟᱫᱷᱟᱨ ᱠᱟᱨᱰ ᱨᱮᱱᱟᱜ ᱡᱮᱨᱚᱠᱥ, ᱵᱷᱳᱴᱟᱨ ᱠᱟᱨᱰ ᱨᱮᱱᱟᱜ ᱡᱮᱨᱚᱠᱥ, ᱵᱮᱝᱠ ᱮᱠᱟᱣᱩᱱᱴ ᱨᱮᱱᱟᱜ ᱡᱮᱨᱚᱠᱥ, ᱦᱟᱥᱟ ᱨᱮᱱᱟᱜ ᱨᱮᱠᱚᱨᱰ ᱨᱮᱱᱟᱜ ᱡᱮᱨᱚᱠᱥ᱾ ᱱᱤᱭᱟᱹ ᱰᱚᱠᱩᱢᱮᱱᱴᱥ ᱠᱚ ᱟᱛᱮ ᱥᱚᱨᱟᱥᱚᱨᱤ ᱵᱞᱚᱠ ᱨᱮ ᱢᱮᱱᱟᱜ ᱠᱨᱤᱥᱤ ᱚᱯᱷᱤᱥ ᱨᱮᱵᱚᱱ